ᱡᱚᱦᱟᱨ ᱜᱮ ᱜᱟᱛᱮ ᱠᱚ, ᱤᱧ ᱥᱟᱹᱜᱩᱱ ᱫᱟᱨᱟᱢᱮᱫ ᱯᱮᱭᱟ BH production ᱨᱮᱱᱟᱜ ᱵᱞᱚᱜ ᱣᱤᱛᱷ ᱵᱟᱹᱵᱩ ᱤᱭᱩᱴᱤᱭᱩᱵ ᱪᱮᱱᱮᱞ ᱨᱮ᱾ ᱟᱨ ᱱᱚᱣᱟ ᱨᱮᱵᱚᱱ ᱧᱮᱞ ᱧᱟᱢᱟ ᱠᱮᱢᱮᱨᱟ ᱨᱮ ᱥᱟᱵ ᱟᱠᱟᱱ ᱡᱚᱛᱚ ᱠᱷᱚᱱ ᱞᱟᱸᱫᱟ ᱯᱟᱥᱟ ᱢᱳᱢᱮᱱᱴ, ᱟᱨ ᱱᱚᱣᱟ ᱫᱚ ᱜᱟᱹᱦᱤᱨ ᱛᱮ ᱯᱟᱸᱡᱟ ᱠᱟᱛᱮ ᱧᱟᱢ ᱟᱠᱟᱱᱟ᱾ ᱟᱞᱞᱩ ᱚᱨᱡᱩᱱᱟᱜ ᱥᱤᱱᱮᱢᱟ ᱯᱩᱥᱯᱟ ᱨᱤᱞᱤᱡᱽ ᱚᱠᱛᱮ ᱱᱚᱣᱟ ᱮᱛᱚ ᱯᱚᱯᱩᱞᱟᱨ ᱦᱩᱭ ᱞᱮᱱᱟ, ᱚᱱᱟ ᱫᱷᱟᱹᱨᱛᱤ ᱨᱮ ᱚᱨᱫᱷᱮᱠ ᱦᱚᱲ ᱠᱚ ᱞᱟᱝᱲᱟ ᱩᱛᱟᱹᱨ ᱞᱮᱱᱟ᱾ ᱟᱨ ᱡᱩᱫᱤ ᱛᱮᱦᱮᱧᱟᱜ ᱠᱟᱛᱷᱟᱧ ᱞᱟᱹᱭ, ᱯᱩᱥᱯᱟ ᱨᱤᱞᱤᱡᱽ ᱛᱟᱭᱚᱢ ᱯᱩᱥᱯᱟ ᱨᱮ ᱵᱟᱯᱞᱟ ᱠᱚᱨᱮ ᱯᱩᱥᱯᱟ ᱨᱮᱱᱟᱜ ᱥᱮᱨᱮᱧ ᱟᱸᱡᱚᱢ ᱠᱟᱛᱮ ᱦᱚᱲᱟᱜ ᱱᱚᱝᱠᱟ ᱚᱵᱚᱥᱛᱟ ᱦᱩᱭ ᱟᱠᱟᱱᱟ᱾ ᱢᱟᱥᱠ ᱦᱚᱨᱚᱜ ᱠᱟᱛᱮ ᱱᱩᱝᱠᱤᱱ ᱡᱩᱨᱤ ᱠᱩᱲᱤ ᱠᱚᱲᱟ ᱯᱩᱭᱞᱩ ᱫᱷᱟᱣ ᱠᱤᱱ ᱧᱟᱯᱟᱢ ᱠᱟᱱ ᱛᱟᱦᱮᱸ ᱠᱟᱱᱟ, ᱟᱨ ᱛᱤᱱ ᱜᱷᱟᱹᱲᱤᱡ ᱢᱚᱪᱟ ᱨᱮ ᱢᱟᱥᱠ ᱛᱟᱦᱮᱸ ᱠᱟᱱᱟ, ᱩᱱ ᱜᱷᱟᱹᱲᱤᱡ ᱱᱟᱯᱟᱭ ᱜᱮ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱡᱚᱠᱷᱚᱱ ᱜᱮ ᱠᱩᱲᱤ ᱢᱟᱥᱠ ᱮ ᱚᱪᱚᱜ ᱠᱮᱫᱟ, ᱢᱩᱞᱩᱡ ᱞᱟᱸᱫᱟ ᱟᱫᱮᱭᱟ, ᱧᱮᱞ ᱠᱟᱛᱮᱫ ᱜᱮ ᱯᱷᱤᱴ ᱩᱛᱟᱹᱨ ᱮᱱᱟ᱾ ᱠᱩᱲᱤᱭᱟᱜ ᱱᱚᱝᱠᱟ ᱦᱟᱞᱚᱛ ᱢᱟᱵᱚᱱ ᱧᱮᱞ ᱠᱮᱫ ᱜᱮ, ᱛᱚᱵᱮ ᱠᱚᱲᱟᱣᱟᱜ ᱦᱟᱞᱚᱛ ᱱᱚᱜᱼᱚ ᱱᱚᱝᱠᱟ ᱵᱚᱱ ᱧᱮᱞᱟ᱾ ᱟᱭᱞᱮᱱᱰ ᱟᱹᱰᱤ ᱱᱟᱯᱟᱭ ᱫᱤᱥᱚᱢ ᱨᱮ ᱠᱚᱲᱟ ᱠᱩᱲᱤ ᱠᱩᱲᱤ ᱨᱟᱹᱥᱠᱟᱹ ᱡᱚᱝ ᱠᱟᱱ ᱛᱟᱦᱮᱸ ᱠᱟᱱᱟ᱾ ᱠᱚᱲᱟᱭ ᱢᱮᱱᱮᱫ ᱠᱟᱱᱟ ᱟᱭᱞᱮᱱᱰ ᱨᱮᱱᱟᱜ ᱡᱚᱛᱚ ᱠᱷᱚᱱ ᱱᱟᱯᱟᱭ ᱡᱟᱭᱜᱟ ᱵᱟᱵᱚᱫ ᱛᱮ᱾ ᱯᱩᱭᱞᱩ ᱛᱟᱦᱮᱸ ᱠᱟᱱᱟ ᱟᱡ ᱛᱟᱭᱚᱢ ᱨᱮ ᱦᱟᱦᱟᱲᱟᱜ ᱟᱱ ᱱᱟᱡᱟᱨᱟ, ᱟᱨ ᱫᱚᱥᱟᱨ ᱫᱚ ᱦᱩᱭᱩᱜ ᱠᱟᱱᱟ ᱠᱩᱲᱤ ᱥᱟᱶ ᱛᱤᱸᱜᱩ ᱟᱠᱟᱱ ᱠᱚᱲᱟ ᱤᱝᱜᱤ᱾ ᱡᱩᱫᱤ ᱵᱟᱯᱞᱟ ᱨᱮᱱᱟᱜ ᱞᱟᱸᱫᱟ ᱯᱟᱥᱟ ᱰᱟᱱᱥ ᱚᱰᱚᱠ ᱞᱮᱠᱷᱟᱱ ᱢᱤᱫ ᱛᱟᱭᱚᱢ ᱢᱤᱫ ᱟᱛᱨᱟᱝᱜᱤ ᱰᱟᱱᱥ ᱵᱚᱱ ᱧᱮᱞ ᱧᱟᱢᱟ᱾ ᱚᱠᱚᱭ ᱫᱚ ᱥᱤᱢ ᱰᱟᱱᱥᱟᱨ, ᱚᱠᱚᱭ ᱫᱚ ᱡᱤᱢ ᱰᱟᱱᱥᱟᱨ, ᱟᱨ ᱱᱤᱛᱚᱜ ᱦᱩᱭᱩᱜ ᱠᱟᱱᱟ ᱥᱮᱛᱟ ᱰᱟᱱᱥᱟᱨ᱾ ᱦᱮᱸ, ᱟᱢ ᱚᱠᱟᱴᱟᱜ ᱰᱟᱱᱥ ᱮᱢ ᱠᱩᱥᱤᱭᱟᱜᱼᱟ? ᱠᱚᱢᱮᱱᱴ ᱨᱮ ᱠᱟᱛᱮ ᱵᱟᱰᱟᱭ ᱦᱚᱪᱚᱧ ᱢᱮ᱾ ᱰᱟᱱᱥ ᱞᱟᱸᱜᱟ ᱠᱟᱛᱮ ᱱᱩᱰᱩᱞᱥ ᱡᱚᱢ ᱞᱟᱹᱜᱤᱫ ᱛᱮ ᱣᱮᱴᱟᱨ ᱴᱮᱵᱤᱞ ᱨᱮ ᱵᱟᱠᱚ ᱫᱚᱦᱚ ᱦᱚᱪᱚᱣᱟᱭ ᱠᱟᱱᱟ, ᱟᱨ ᱩᱱᱤ ᱨᱟᱸᱜᱟᱣ ᱠᱟᱛᱮ ᱟᱠᱚ ᱪᱮᱛᱟᱱ ᱨᱮᱜᱮ ᱩᱵ ᱟᱫ ᱠᱚᱣᱟ᱾ ᱚᱲᱟᱜ ᱨᱮ ᱫᱩᱲᱩᱵ ᱫᱩᱲᱩᱵ ᱛᱮ ᱞᱟᱸᱜᱟ ᱟᱠᱟᱱ ᱢᱤᱫ ᱛᱤᱨᱞᱟᱹ ᱤᱱᱯᱷᱮᱨᱥ ᱞᱟᱹᱜᱤᱫ ᱛᱮ ᱟᱨ ᱢᱤᱫ ᱛᱤᱨᱞᱟᱹ ᱯᱞᱟᱥᱴᱤᱠ ᱧᱟᱢ ᱠᱟᱛᱮ ᱜᱤᱫᱽᱨᱟᱹ ᱟᱜ ᱟᱝᱜᱽᱨᱚᱵ ᱮ ᱵᱮᱱᱟᱣ ᱠᱮᱫᱟ᱾ ᱤᱱᱟᱹ ᱛᱟᱭᱚᱢ ᱟᱝᱜᱽᱨᱚᱵ ᱨᱮᱱᱟᱜ ᱵᱮᱜᱽ ᱦᱟᱹᱛᱲᱟᱹᱣ ᱧᱟᱢ ᱠᱟᱛᱮ ᱦᱟᱱᱟ ᱥᱟᱜ ᱱᱤᱭᱟᱹ ᱥᱟᱜ ᱜᱮᱫ ᱠᱟᱛᱮ ᱜᱤᱫᱽᱨᱟᱹ ᱟᱜ ᱡᱮᱠᱮᱴ ᱥᱮ ᱠᱳᱴ ᱮ ᱵᱮᱱᱟᱣ ᱠᱮᱫᱟ᱾ ᱱᱚᱰᱮ ᱵᱷᱤᱰᱤᱭᱳ ᱵᱚᱱ ᱧᱮᱞᱮᱫ ᱠᱟᱱ ᱜᱟᱹᱰᱤ ᱰᱨᱟᱭᱵᱷᱟᱨ ᱡᱩᱫᱤ ᱟᱨ ᱢᱤᱫ ᱜᱷᱟᱹᱲᱤ ᱛᱟᱦᱮᱸ ᱞᱮᱱᱠᱷᱟᱱ, ᱛᱟᱦᱚᱞᱮ ᱥᱤᱞᱯᱤᱧ ᱠᱟᱯᱟᱴ ᱛᱮ ᱢᱤᱫ ᱥᱟᱨᱯᱨᱟᱭᱤᱡᱽ ᱮ ᱧᱟᱢ ᱠᱮᱭᱟ᱾ ᱡᱟᱦᱟᱸ ᱛᱤᱱᱟᱹᱜ ᱜᱮ ᱥᱩᱯᱟᱨ ᱦᱤᱨᱳ ᱥᱤᱱᱮᱢᱟ ᱵᱚᱱ ᱧᱮᱞ ᱟᱠᱟᱫᱟ, ᱡᱚᱛᱚ ᱜᱮ VFX ᱟᱨ VR ᱠᱮᱵᱮᱞ ᱠᱚ ᱵᱮᱵᱚᱦᱟᱨ ᱟᱠᱟᱫᱟ ᱩᱰᱟᱹᱣ ᱞᱟᱹᱜᱤᱫ ᱛᱮ᱾ ᱟᱨ ᱱᱚᱣᱟ ᱫᱚ ᱦᱩᱭᱩᱜ ᱠᱟᱱᱟ ᱵᱤᱜᱽ ᱵᱟᱡᱮᱴ ᱨᱮᱱᱟᱜ ᱥᱤᱱᱮᱢᱟ᱾ ᱡᱩᱫᱤ ᱞᱳ ᱵᱟᱡᱮᱴ ᱛᱮ ᱵᱮᱱᱟᱣ ᱦᱩᱭ ᱞᱮᱱᱠᱷᱟᱱ ᱥᱩᱯᱟᱨ ᱦᱤᱨᱳ ᱩᱰᱟᱹᱣ ᱢᱟᱭ ᱩᱰᱟᱹᱣ ᱜᱮ, ᱟᱨ ᱥᱟᱹᱨᱤ ᱢᱮᱱᱠᱷᱟᱱ VR ᱠᱮᱵᱮᱞ ᱛᱮ ᱫᱚ ᱵᱟᱝ, ᱱᱚᱜᱼᱚ ᱱᱚᱝᱠᱟᱭ ᱩᱰᱟᱹᱣᱼᱟ᱾ ᱪᱮᱭᱟᱨ ᱨᱮ ᱫᱩᱲᱩᱵ ᱞᱟᱹᱜᱤᱫ ᱮ ᱦᱮᱡ ᱟᱠᱟᱱ ᱢᱩᱴᱩ ᱠᱩᱲᱤ ᱮᱰᱡᱟᱥᱴ ᱞᱟᱹᱜᱤᱫ ᱛᱮ ᱫᱩᱲᱩᱵ ᱟᱥᱮ ᱪᱮᱭᱟᱨ ᱢᱟ ᱡᱚᱛᱚ ᱨᱚᱪᱚᱫ ᱪᱟᱵᱟᱭᱮᱱᱟ᱾ ᱛᱤᱦᱤᱧ ᱟᱫᱷᱩᱱᱤᱠ ᱫᱷᱟᱹᱨᱛᱤ ᱨᱮ ᱠᱩᱢᱵᱽᱲᱩ ᱠᱚᱨᱮᱱᱟᱜ ᱡᱚᱛᱚ ᱠᱷᱚᱱ ᱜᱟᱹᱦᱤᱨ ᱫᱩᱥᱢᱚᱱ ᱫᱚ ᱦᱩᱭᱩᱜ ᱠᱟᱱᱟ CCTV camera, ᱟᱨ ᱱᱚᱣᱟ ᱠᱚ ᱡᱚᱛᱚ ᱦᱚᱲ ᱥᱟᱢᱟᱝ ᱨᱮ ᱥᱤᱱᱮᱢᱟ ᱞᱮᱠᱟ ᱠᱚ ᱥᱮᱴᱮᱨ ᱟᱠᱚ ᱠᱟᱱᱟ᱾ ᱯᱚᱭᱥᱟ ᱠᱚᱠᱚᱭ ᱦᱮᱡ ᱟᱠᱟᱱ ᱢᱤᱫ ᱠᱚᱲᱟ ᱜᱤᱫᱽᱨᱟᱹ ᱛᱤ ᱛᱮᱫᱚ ᱵᱟᱭ ᱠᱩᱢᱵᱽᱲᱩᱭᱟ, ᱟᱡᱟᱜ ᱢᱟᱨᱮ ᱪᱚᱯᱯᱚᱞ ᱫᱚᱦᱚ ᱦᱚᱴᱚ ᱠᱟᱛᱮᱫ ᱮᱴᱟᱜᱟᱜ ᱵᱨᱟᱱᱰᱮᱰ ᱪᱚᱯᱯᱚᱞ ᱦᱚᱨᱚᱜ ᱠᱟᱛᱮᱫ ᱚᱴᱟᱝ ᱮᱱᱟᱭ᱾ ᱴᱨᱮᱱ ᱨᱮ ᱡᱩᱫᱤ ᱠᱩᱲᱤᱭᱟᱜ ᱩᱵ ᱱᱚᱝᱠᱟ ᱡᱷᱤᱞᱟᱹ ᱟᱠᱟᱱ ᱠᱷᱟᱱ ᱛᱚ ᱟᱢ ᱚᱱᱟᱢ ᱪᱮᱠᱟᱭᱟ? ᱟᱢᱟᱜ ᱫᱚ ᱵᱟᱹᱧ ᱵᱟᱰᱟᱭᱟ, ᱢᱮᱱᱠᱷᱟᱱ ᱱᱩᱭ ᱫᱚ ᱚᱱᱟ ᱩᱵ ᱡᱟᱦᱟᱸ ᱠᱟᱹᱢᱤ ᱨᱮ ᱞᱟᱜᱟᱣ ᱠᱮᱫᱟ, ᱚᱱᱟ ᱫᱚ ᱥᱟᱹᱨᱤ ᱡᱚᱵᱟᱵ ᱢᱮᱱᱟᱜᱼᱟ᱾ ᱯᱟᱦᱟᱲ ᱨᱮ ᱴᱨᱟᱠᱴᱟᱨ ᱪᱟᱞᱟᱣᱤᱡ ᱱᱩᱭ ᱦᱟᱲᱟᱢᱵᱟ ᱥᱟᱶ ᱧᱟᱯᱟᱢ ᱢᱮ, ᱡᱟᱦᱟᱸ ᱫᱚ ᱴᱨᱟᱠᱴᱟᱨ ᱨᱮᱱᱟᱜ ᱪᱟᱠᱟ ᱮᱛᱚ ᱠᱷᱚᱭ ᱩᱛᱟᱹᱨ ᱟᱠᱟᱱᱟ ᱡᱮ ᱱᱚᱝᱠᱟ ᱛᱮᱜᱮ ᱜᱷᱩᱨᱜᱷᱩᱨᱟᱹᱣ ᱟᱹᱪᱩᱨ ᱟᱛᱮ ᱤᱱᱴᱟᱨᱱᱮᱴ ᱫᱩᱱᱤᱭᱟᱹ ᱨᱮ ᱮᱱᱴᱨᱤ ᱦᱟᱛᱟᱣ ᱠᱮᱫᱟ᱾ ᱱᱚᱝᱠᱟ ᱞᱮᱠᱟ